ᱠᱟᱨᱟᱢ ᱵᱤᱱᱛᱤ ᱥᱟᱶᱛᱮ ᱠᱟᱨᱟᱢ ᱫᱚᱱ ᱦᱮᱯᱨᱟᱣ ᱠᱚ ᱥᱟᱯᱲᱟᱣ ᱞᱮᱫᱟ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱛᱷᱟᱱᱟ ᱨᱮᱭᱟᱜ ᱵᱷᱟᱴᱳᱞ ᱢᱟᱨᱤᱵᱟᱲᱤ ᱥᱟᱱᱛᱟᱲ ᱟᱛᱳ ᱨᱮ᱾ ᱱᱚᱣᱟ ᱠᱟᱨᱟᱢ ᱫᱚᱱ ᱮᱱᱮᱡ ᱦᱮᱯᱨᱟᱣ ᱫᱚ ᱟᱹᱰᱤ ᱡᱟᱠ ᱡᱚᱢᱚᱡᱽ ᱞᱮᱠᱟᱛᱮ ᱠᱚ ᱠᱚᱨᱟᱣ ᱦᱚᱪᱚ ᱠᱮᱫᱟ ᱟᱨ ᱚᱱᱟ ᱠᱟᱨᱟᱢ ᱫᱚᱱ ᱮᱱᱮᱡ ᱦᱮᱯᱨᱟᱣ ᱧᱮᱞ ᱞᱟᱹᱜᱤᱫ ᱜᱮ ᱵᱷᱮᱜᱟᱨ ᱵᱷᱮᱜᱟᱨ ᱴᱷᱟᱶ ᱨᱮᱱ ᱥᱟᱭ ᱜᱮ ᱥᱟᱭ ᱦᱚᱲ ᱜᱮ ᱥᱮᱴᱮᱨ ᱠᱚ ᱛᱟᱦᱮᱸ ᱠᱟᱱᱟ ᱚᱸᱰᱮ᱾ ᱡᱟᱦᱟᱸ ᱛᱤᱱᱟᱹᱜ ᱦᱚᱲ ᱚᱱᱟ ᱠᱟᱨᱟᱢ ᱫᱚᱱ ᱧᱮᱞ ᱠᱚ ᱪᱟᱞᱟᱣ ᱞᱮᱱᱟ, ᱥᱟᱱᱟᱢ ᱦᱚᱲ ᱜᱮ ᱨᱟᱹᱥᱠᱟᱹ ᱠᱚ ᱟᱴᱠᱟᱨ ᱟᱠᱟᱫᱟ᱾ ᱧᱮᱞᱟᱵᱚᱱ ᱨᱤᱯᱳᱨᱴ᱾ ᱠᱟᱨᱟᱢ ᱵᱚᱸᱜᱟ ᱵᱩᱨᱩ ᱠᱟᱹᱢᱤ ᱦᱚᱨᱟ ᱥᱟᱶᱛᱮ ᱠᱟᱨᱟᱢ ᱫᱚᱱ ᱮᱱᱮᱡ ᱠᱚ ᱥᱟᱯᱲᱟᱣ ᱞᱮᱫ ᱛᱟᱦᱮᱸᱫ ᱟᱹᱰᱤ ᱡᱟᱠ ᱡᱚᱢᱚᱠ ᱵᱷᱟᱵᱮ᱾ ᱵᱟᱲᱟᱭᱚᱜ ᱠᱟᱱᱟ, ᱱᱚᱣᱟ ᱫᱷᱟᱹᱨᱛᱤ ᱯᱩᱨᱤ ᱨᱮᱱ ᱥᱟᱱᱛᱟᱲ ᱦᱚᱲ ᱠᱚᱫᱚ ᱠᱟᱨᱟᱢ ᱜᱚᱸᱥᱟᱭ ᱠᱚ ᱵᱚᱸᱜᱟ ᱵᱩᱨᱩᱣᱟᱭ ᱠᱟᱱᱟ᱾ ᱠᱟᱨᱟᱢ ᱜᱚᱸᱥᱟᱭ ᱵᱚᱸᱜᱟ ᱵᱩᱨᱩ ᱞᱮᱠᱷᱟᱱ ᱵᱟᱝᱢᱟ ᱡᱟᱦᱟᱸᱭ ᱠᱟᱨᱟᱢ ᱜᱚᱸᱥᱟᱭ ᱢᱮᱱᱟᱭᱟ, ᱩᱱᱤ ᱡᱩᱫᱤ ᱠᱩᱥᱤ ᱞᱮᱱᱠᱷᱟᱱ, ᱛᱟᱦᱞᱮ ᱟᱛᱳ ᱴᱚᱞᱟ ᱨᱮ ᱥᱚᱝᱥᱟᱨ ᱜᱷᱟᱨᱚᱸᱡᱽ ᱨᱮ ᱡᱟᱦᱟᱱ ᱫᱷᱚᱱ ᱫᱩᱨᱤᱵ ᱨᱮᱭᱟᱜ ᱟᱱᱟᱴ ᱵᱟᱝ ᱦᱩᱭᱩᱜᱼᱟ᱾ ᱜᱷᱟᱨᱚᱸᱡᱽ ᱨᱮ ᱥᱩᱠ ᱥᱩᱞᱩᱠ ᱛᱮ ᱦᱚᱲ ᱠᱚ ᱛᱟᱦᱮᱸ ᱫᱟᱲᱮᱭᱟᱜᱼᱟ, ᱡᱟᱦᱟᱱ ᱨᱳᱜᱽ ᱟᱡᱟᱨ ᱦᱚᱸ ᱵᱟᱝ ᱦᱩᱭᱩᱜᱼᱟ᱾ ᱠᱟᱨᱟᱢ ᱜᱚᱸᱥᱟᱭ ᱫᱚ ᱵᱟᱝᱢᱟ ᱥᱟᱱᱟᱢ ᱞᱮᱠᱟᱱ ᱨᱳᱜᱽ ᱟᱡᱟᱨ ᱠᱷᱚᱱ ᱩᱫᱽᱫᱷᱟᱹᱨᱤᱡ ᱠᱟᱱᱟᱭ, ᱥᱟᱱᱟᱢ ᱞᱮᱠᱟᱱ ᱫᱷᱚᱱ ᱫᱩᱨᱤᱵ ᱨᱮᱱ ᱵᱚᱸᱜᱟ ᱠᱟᱱᱟᱭ᱾ ᱠᱟᱨᱟᱢ ᱜᱚᱸᱥᱟᱭ ᱡᱩᱫᱤᱢ ᱠᱩᱥᱤ ᱦᱚᱪᱚ ᱞᱮᱠᱷᱟᱱ, ᱛᱟᱦᱞᱮ ᱟᱛᱳ ᱴᱚᱞᱟ ᱨᱮᱭᱟᱜ ᱥᱟᱱᱟᱢ ᱜᱷᱟᱨᱚᱸᱡᱽ ᱨᱮᱱ ᱦᱚᱲ ᱜᱮ ᱱᱟᱭᱛᱮ ᱱᱟᱯᱟᱭ ᱛᱮᱠᱚ ᱛᱟᱦᱮᱱᱟ ᱢᱮᱱᱛᱮ ᱵᱟᱰᱟᱭᱚᱜ ᱠᱟᱱᱟ᱾ ᱚᱱᱠᱟᱜᱮ ᱢᱤᱫ ᱠᱟᱨᱟᱢ ᱫᱚᱱ ᱮᱱᱮᱡ ᱦᱮᱯᱨᱟᱣ ᱨᱮᱭᱟᱜ ᱪᱤᱛᱟᱹᱨ ᱧᱮᱞ ᱮᱱᱟ, ᱡᱟᱦᱟᱸ ᱫᱚ ᱩᱛᱛᱚᱨ ᱫᱤᱱᱟᱡᱽᱯᱩᱨ ᱦᱚᱱᱚᱛ ᱨᱟᱭᱜᱚᱸᱡᱽ ᱛᱷᱟᱱᱟ ᱨᱮᱭᱟᱜ ᱵᱷᱟᱴᱳᱞ ᱢᱟᱹᱞᱤᱵᱟᱲᱤ ᱥᱟᱱᱛᱟᱲ ᱟᱛᱳ ᱨᱮ᱾ ᱚᱱᱟ ᱟᱛᱳ ᱨᱮᱫᱚ ᱧᱤᱫᱟᱹ ᱥᱮᱫ ᱵᱤᱱᱛᱤ ᱜᱩᱨᱩ ᱵᱟᱵᱟ ᱠᱟᱨᱟᱢ ᱞᱤᱞᱟᱹ ᱠᱤᱥᱟᱹ ᱥᱮ ᱵᱤᱱᱛᱤ ᱠᱚᱨᱟᱣ ᱠᱮᱫᱟᱭ᱾ ᱚᱱᱟ ᱫᱚᱥᱟᱨ ᱦᱤᱞᱳᱜ ᱫᱚ ᱠᱟᱨᱟᱢ ᱠᱚ ᱫᱚᱱ ᱦᱚᱪᱚ ᱠᱮᱫ ᱠᱚᱣᱟ᱾ ᱵᱟᱲᱟᱭᱚᱜ ᱠᱟᱱᱟ, ᱠᱟᱨᱟᱢ ᱫᱚᱱ ᱦᱮᱯᱨᱟᱣ ᱫᱚᱱ ᱮᱱᱮᱡ ᱨᱮᱫᱚ ᱵᱷᱮᱜᱟᱨ ᱵᱷᱮᱜᱟᱨ ᱴᱷᱟᱶ ᱨᱮᱱ ᱱᱟᱪᱚᱱᱤᱭᱟᱹ, ᱜᱟᱭᱱᱟᱦᱟ, ᱢᱟᱱᱫᱟᱲᱤᱭᱟᱹ ᱠᱚ ᱥᱮᱴᱮᱨ ᱞᱮᱱ ᱛᱟᱦᱮᱸᱫ, ᱡᱟᱦᱟᱸ ᱫᱚ ᱥᱤᱛᱩᱝ ᱜᱷᱩᱴᱩ ᱯᱨᱚᱛᱟᱯᱯᱩᱨ ᱟᱛᱳ ᱨᱮᱱ ᱫᱚᱞ, ᱫᱚᱥᱟᱨ ᱫᱚ ᱵᱷᱚᱠᱞᱟ ᱨᱮᱱ ᱫᱚᱞ, ᱛᱮᱥᱟᱨ ᱫᱚ ᱨᱟᱭᱜᱚᱸᱡᱽ ᱛᱷᱟᱱᱟ ᱨᱮᱭᱟᱜ ᱜᱳᱯᱟᱞᱯᱩᱨ ᱨᱮᱱ ᱫᱚᱞ ᱠᱚ ᱥᱮᱴᱮᱨ ᱞᱮᱱ ᱛᱟᱦᱮᱸᱫ᱾ ᱥᱟᱱᱟᱢ ᱫᱚᱞ ᱨᱮᱱ ᱦᱚᱲ ᱜᱮ ᱟᱹᱰᱤ ᱨᱟᱹᱥᱠᱟᱹ ᱥᱟᱞᱟᱜ ᱠᱚ ᱫᱚᱱ ᱮᱱᱮᱡ ᱞᱮᱫ ᱛᱟᱦᱮᱸᱫ᱾ ᱵᱟᱲᱟᱭᱚᱜ ᱠᱟᱱᱟ, ᱡᱟᱦᱟᱸ ᱨᱮᱜᱮ ᱠᱟᱨᱟᱢ ᱫᱚᱱ ᱦᱮᱯᱨᱟᱣ ᱠᱚ ᱦᱩᱭᱩᱜ ᱠᱟᱱᱟ, ᱵᱷᱮᱜᱟᱨ ᱵᱷᱮᱜᱟᱨ ᱴᱷᱟᱶ ᱨᱮᱱ ᱡᱟᱦᱟᱸ ᱛᱤᱱᱟᱹᱜ ᱱᱟᱪᱚᱱᱤᱭᱟᱹ ᱜᱟᱭᱱᱟᱦᱟ ᱠᱚ ᱥᱮᱴᱮᱨᱚᱜ ᱠᱟᱱᱟ, ᱡᱟᱦᱟᱸ ᱛᱤᱱᱟᱹᱜ ᱩᱢᱮᱨ ᱛᱮ ᱦᱟᱲᱟᱢ ᱧᱚᱜ ᱠᱚ ᱛᱟᱦᱮᱱ ᱠᱟᱱ ᱨᱮᱦᱚᱸ, ᱠᱟᱨᱟᱢ ᱫᱚᱱ ᱮᱱᱮᱡ ᱦᱮᱯᱨᱟᱣ ᱨᱮᱫᱚ ᱚᱠᱚᱭ ᱦᱚᱸ ᱵᱟᱝ ᱠᱚ ᱞᱟᱸᱜᱟᱜ ᱠᱟᱱᱟ᱾ ᱪᱮᱫᱟᱜ ᱥᱮ ᱠᱟᱨᱟᱢ ᱜᱚᱸᱥᱟᱭᱟᱜ ᱵᱷᱳᱨ ᱢᱮᱱᱟᱜᱼᱟ ᱢᱮᱱᱛᱮ ᱚᱱᱟ ᱠᱟᱨᱟᱢ ᱫᱚᱱ ᱮᱱᱮᱡ ᱦᱮᱯᱨᱟᱣ ᱨᱮᱫᱚ ᱡᱟᱦᱟᱸᱭ ᱟᱥᱠᱮᱛ ᱦᱚᱸ ᱵᱟᱝ ᱠᱚ ᱟᱥᱠᱮᱛᱚᱜᱼᱟ᱾ ᱟᱨ ᱞᱟᱸᱜᱟ ᱦᱚᱸ ᱦᱩᱱᱟᱹᱝ ᱵᱟᱝ ᱠᱚ ᱞᱟᱸᱜᱟᱜ ᱠᱟᱱᱟ᱾ ᱠᱚᱢᱤᱴᱤ ᱨᱮᱱ ᱦᱚᱲ ᱡᱟᱦᱟᱸ ᱞᱮᱠᱟ ᱠᱟᱨᱟᱢ ᱫᱚᱱ ᱮᱱᱮᱡ ᱦᱮᱯᱨᱟᱣ ᱴᱷᱟᱶ ᱨᱮ ᱮᱱᱮᱡ ᱠᱚ ᱢᱮᱛᱟ ᱠᱚ ᱠᱟᱱᱟ, ᱩᱱ ᱚᱠᱛᱚ ᱠᱷᱚᱱ ᱜᱮ ᱩᱱᱠᱩ ᱫᱚ ᱠᱟᱨᱟᱢ ᱫᱚᱱ ᱮᱱᱮᱡ ᱦᱮᱯᱨᱟᱣ ᱨᱮ ᱫᱚᱱ ᱮᱱᱮᱡ ᱠᱚ ᱩᱫᱩᱜᱮᱫ ᱠᱟᱱᱟ ᱟᱨ ᱢᱤᱫ ᱞᱮᱛᱟᱲ ᱜᱮᱠᱚ ᱫᱚᱱᱮᱫ ᱠᱟᱱᱟ᱾ ᱵᱟᱲᱟᱭᱚᱜ ᱠᱟᱱᱟ, ᱚᱱᱟ ᱠᱟᱨᱟᱢ ᱫᱚᱱ ᱮᱱᱮᱡ ᱦᱮᱯᱨᱟᱣ ᱴᱷᱟᱶ ᱨᱮᱫᱚ ᱵᱷᱮᱜᱟᱨ ᱵᱷᱮᱜᱟᱨ ᱴᱷᱟᱶ ᱠᱷᱚᱱ ᱱᱮᱣᱛᱟ ᱯᱮᱲᱟ ᱦᱚᱸᱠᱚ ᱛᱟᱦᱮᱸ ᱠᱟᱱᱟ᱾ ᱚᱠᱚᱭ ᱠᱚᱫᱚ ᱥᱟᱶᱛᱟ ᱥᱩᱥᱟᱹᱨ ᱦᱚᱲ, ᱩᱱᱠᱩ ᱦᱚᱸᱠᱚ ᱱᱮᱣᱛᱟ ᱞᱮᱫ ᱠᱚᱣᱟ᱾ ᱩᱱᱠᱩᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱠᱚ ᱟᱛᱳ ᱨᱮ ᱡᱩᱫᱤ ᱠᱟᱨᱟᱢ ᱠᱚ ᱫᱚᱱ ᱦᱚᱪᱚ ᱠᱚᱣᱟ ᱥᱮ ᱠᱟᱨᱟᱢ ᱜᱚᱸᱥᱟᱭ ᱠᱚ ᱵᱚᱸᱜᱟ ᱦᱟᱭᱟ, ᱚᱱᱟ ᱟᱛᱳ ᱨᱮᱫᱚ ᱟᱹᱰᱤ ᱛᱮᱫ ᱜᱮ ᱥᱩᱠ ᱥᱩᱞᱩᱠ ᱦᱩᱭᱩᱜᱼᱟ, ᱡᱟᱦᱟᱱ ᱫᱩᱠ ᱵᱤᱯᱚᱫ ᱵᱟᱝ ᱦᱩᱭᱩᱜᱼᱟ᱾ ᱚᱱᱟ ᱟᱛᱳ ᱨᱮᱱ ᱦᱚᱲ ᱫᱚ ᱫᱷᱚᱱ ᱫᱩᱨᱤᱵ ᱛᱮ ᱵᱟᱝ ᱠᱚ ᱟᱱᱟᱴᱚᱜᱼᱟ᱾ ᱚᱱᱟ ᱥᱟᱶ ᱥᱟᱶᱛᱮ ᱱᱚᱣᱟ ᱠᱟᱛᱷᱟ ᱦᱚᱸᱭ ᱢᱮᱱᱮᱫ ᱠᱟᱱᱟ ᱡᱮ ᱠᱟᱨᱟᱢ ᱫᱚᱱ ᱦᱮᱯᱨᱟᱣ ᱴᱷᱟᱶ ᱨᱮ ᱥᱮᱴᱮᱨ ᱞᱮᱱᱠᱷᱟᱱ ᱢᱚᱱᱮ ᱡᱤᱣᱤ ᱜᱮ ᱨᱟᱹᱥᱠᱟᱹ ᱛᱮ ᱪᱷᱤᱞᱵᱤᱞᱟᱹᱜ ᱠᱟᱱᱟ᱾ ᱪᱮᱫᱟᱜ ᱥᱮ ᱠᱟᱨᱟᱢ ᱫᱚᱱ ᱴᱷᱟᱶ ᱨᱮ ᱪᱟᱞᱟᱣ ᱠᱟᱛᱮ ᱡᱟᱦᱟᱸ ᱛᱤᱱᱟᱹᱜ ᱦᱤᱝᱥᱟᱹ ᱦᱩᱞᱟᱹᱝ ᱢᱚᱱ ᱨᱮ ᱛᱟᱦᱮᱱ ᱠᱟᱱ, ᱥᱟᱱᱟᱢᱟᱜ ᱜᱮ ᱵᱟᱝᱢᱟ ᱦᱤᱲᱤᱧᱚᱜ ᱠᱟᱱᱟ᱾ ᱠᱟᱨᱟᱢ ᱫᱚ ᱧᱮᱞ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱟᱦᱟᱸ ᱫᱚ ᱠᱟᱨᱟᱢ ᱨᱮᱭᱟᱜ ᱡᱮᱦᱮᱛᱩ ᱟᱹᱰᱤ ᱟᱭᱢᱟ ᱜᱟᱱ ᱜᱮ ᱢᱮᱱᱟᱜᱼᱟ, ᱢᱮᱱᱠᱷᱟᱱ ᱠᱷᱟᱴᱚ ᱢᱟᱪᱷᱟ ᱛᱮᱧ ᱞᱟᱹᱭᱫᱟ, ᱠᱟᱨᱟᱢ ᱡᱟᱦᱟᱸ ᱟᱹᱛᱩ ᱠᱚ ᱠᱚᱨᱟᱣᱮᱫ ᱠᱟᱱ, ᱚᱱᱟ ᱟᱹᱛᱩ ᱫᱚ ᱥᱩᱠ ᱥᱚᱢᱯᱚᱛᱤ ᱛᱮ ᱟᱨ ᱫᱷᱚᱱ ᱥᱚᱢᱯᱚᱛᱤ ᱛᱮ ᱟᱹᱰᱤ ᱜᱮ, ᱢᱟᱱᱮ, ᱥᱟᱹᱜᱩᱱ ᱜᱮ ᱱᱤᱭᱟᱹ ᱫᱚ ᱥᱚᱦᱚᱨ ᱥᱮᱴᱮᱨ ᱠᱚ ᱦᱤᱡᱩᱜ ᱠᱟᱱ ᱥᱮᱨᱢᱟ ᱵᱚᱪᱷᱚᱨ ᱫᱤᱱ ᱞᱮᱠᱟᱛᱮ᱾ ᱟᱰᱮ ᱴᱚᱞᱟ ᱨᱮᱱ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱠᱟᱨᱟᱢ ᱫᱚᱱ ᱦᱮᱯᱨᱟᱣ ᱧᱮᱞ ᱪᱟᱞᱟᱣ ᱠᱟᱛᱮᱫ ᱩᱱᱠᱩ ᱫᱚ ᱢᱚᱱᱮ ᱡᱤᱣᱤ ᱨᱮ ᱨᱟᱹᱥᱠᱟᱹ ᱠᱚ ᱥᱚᱫᱚᱨᱮᱫ ᱠᱟᱱᱟ᱾ ᱪᱮᱫᱟᱜ ᱥᱮ ᱟᱠᱚᱣᱟᱜ ᱢᱚᱱᱮ ᱡᱤᱣᱤ ᱨᱮ ᱡᱟᱦᱟᱸ ᱛᱤᱱᱟᱹᱜ ᱦᱤᱝᱥᱟᱹ ᱦᱩᱞᱟᱹᱝ ᱛᱟᱦᱮᱱ ᱠᱟᱱ ᱟᱛᱳ ᱴᱚᱞᱟ ᱨᱮ ᱥᱮ ᱚᱲᱟᱜ ᱜᱷᱟᱨᱚᱸᱡᱽ ᱠᱚᱨᱮ, ᱢᱮᱱᱠᱷᱟᱱ ᱠᱟᱨᱟᱢ ᱫᱚᱱ ᱴᱷᱟᱶ ᱨᱮ ᱪᱟᱞᱟᱣ ᱞᱮᱱᱠᱷᱟᱱ ᱥᱟᱱᱟᱢᱟᱜ ᱜᱮ ᱵᱟᱝᱢᱟ ᱠᱚ ᱦᱤᱲᱤᱧᱮᱫ ᱠᱟᱱᱟ᱾ ᱨᱟᱹᱥᱠᱟᱹ ᱛᱟᱞᱟᱛᱮ ᱩᱱᱠᱩ ᱫᱚ ᱠᱟᱨᱟᱢ ᱫᱚᱱ ᱦᱮᱯᱨᱟᱣ ᱠᱚ ᱧᱮᱞᱮᱫ ᱠᱟᱱᱟ᱾ ᱠᱟᱨᱟᱢ ᱫᱚᱱ ᱧᱮᱧᱮᱞ ᱞᱮ ᱦᱮᱡ ᱟᱠᱟᱱᱟ᱾ ᱪᱮᱫ ᱞᱮᱠᱟ ᱯᱮ ᱧᱮᱞ ᱠᱮᱫᱟ? ᱛᱤᱱᱟᱹᱜ ᱨᱟᱹᱥᱠᱟᱹ ᱯᱮ ᱵᱩᱡᱷᱟᱹᱣ ᱠᱮᱫᱟ? ᱦᱮᱸ, ᱠᱟᱨᱟᱢ ᱫᱚ ᱢᱚᱡᱽ ᱫᱚ ᱢᱚᱡᱽ ᱜᱮᱞᱮ ᱧᱮᱞ ᱠᱮᱫᱟ, ᱨᱟᱹᱥᱠᱟᱹ ᱜᱮᱞᱮ ᱵᱩᱡᱷᱟᱹᱣ ᱠᱮᱫᱟ᱾ ᱟᱨ ᱱᱤᱭᱟᱹ ᱠᱟᱨᱟᱢ ᱫᱚ ᱦᱚᱲ ᱟᱛᱳ ᱨᱮᱜᱮ ᱦᱩᱭᱩᱜᱼᱟ ᱥᱮ ᱫᱤᱠᱩ ᱟᱛᱳ ᱠᱚᱨᱮ ᱦᱩᱭᱩᱜ ᱠᱟᱱᱟ? ᱵᱟᱝ, ᱠᱟᱨᱟᱢ ᱫᱚ ᱟᱵᱚ ᱦᱚᱲ ᱟᱛᱳ ᱨᱮᱜᱮ ᱦᱩᱭᱩᱜ ᱠᱟᱱᱟ᱾ ᱱᱚᱰᱮ ᱪᱮᱫ ᱧᱮᱧᱮᱞ ᱯᱮ ᱦᱮᱡ ᱠᱟᱱᱟ? ᱠᱟᱨᱟᱢ ᱫᱚᱱ ᱧᱮᱧᱮᱞ ᱞᱮ ᱦᱮᱡ ᱠᱟᱱᱟ᱾ ᱚᱠᱟ ᱠᱷᱚᱱᱟᱜ? ᱛᱤᱱᱟᱹᱜ ᱫᱚᱞ ᱠᱚ ᱦᱮᱡ ᱠᱟᱱᱟ ᱱᱚᱰᱮ? ᱯᱮ ᱫᱚᱞ ᱠᱚ ᱦᱮᱡ ᱠᱟᱱᱟ᱾ ᱚᱠᱟ ᱠᱚᱨᱮᱱ? ᱜᱳᱯᱟᱞᱯᱩᱨ ᱟᱨ ᱚᱠᱟ ᱠᱚᱨᱮ ᱠᱚ ᱛᱤᱱᱟᱹᱜ ᱨᱟᱹᱥᱠᱟᱹ ᱯᱮ ᱵᱩᱡᱷᱟᱹᱣᱮᱫ ᱠᱟᱱᱟ? ᱟᱨ ᱱᱚᱝᱠᱟ ᱠᱟᱨᱟᱢ ᱫᱚᱱ ᱟᱨᱦᱚᱸ ᱡᱟᱦᱟᱸ ᱠᱚᱨᱮ ᱱᱤᱭᱟᱹ ᱴᱚᱴᱷᱟ ᱨᱮ ᱦᱩᱭ ᱵᱟᱲᱟᱜ ᱠᱟᱱᱟ ᱥᱮ ᱵᱟᱝ? ᱱᱚᱣᱟ ᱠᱟᱛᱷᱟ ᱦᱚᱸᱠᱚ ᱞᱟᱹᱭ ᱥᱚᱫᱚᱨ ᱟᱠᱟᱫᱟ, ᱥᱟᱱᱛᱟᱲ ᱟᱛᱳ ᱴᱚᱞᱟ ᱨᱮ ᱡᱟᱦᱟᱸ ᱨᱮᱜᱮ ᱠᱟᱨᱟᱢ ᱫᱚᱱ ᱦᱮᱯᱨᱟᱣ ᱠᱚ ᱦᱩᱭᱩᱜ ᱠᱟᱱᱟ, ᱚᱱᱟ ᱟᱛᱳ ᱨᱮᱱ ᱦᱚᱲ ᱫᱚ ᱡᱟᱦᱟᱸ ᱛᱤᱱᱟᱹᱜ ᱠᱚᱥᱴᱚ ᱠᱟᱛᱮᱫ, ᱠᱟᱹᱣᱰᱤ ᱡᱚᱜᱟᱲ ᱠᱟᱛᱮᱫ, ᱵᱷᱮᱜᱟᱨ ᱵᱷᱮᱜᱟᱨ ᱴᱷᱟᱶ ᱨᱮᱱ ᱵᱤᱱᱛᱤ ᱜᱩᱨᱩ ᱟᱹᱜᱩ ᱠᱟᱛᱮᱫ ᱠᱟᱨᱟᱢ ᱞᱤᱞᱟᱹ ᱠᱤᱥᱟᱹ ᱞᱮᱠᱟᱛᱮ ᱠᱚ ᱵᱤᱱᱛᱤ ᱚᱪᱚᱭᱮᱫ ᱠᱚ ᱨᱮᱦᱚᱸ, ᱚᱱᱟ ᱥᱟᱶᱛᱮ ᱵᱷᱮᱜᱟᱨ ᱵᱷᱮᱜᱟᱨ ᱴᱷᱟᱶ ᱨᱮᱱ ᱡᱟᱦᱟᱸ ᱛᱤᱱᱟᱹᱜ ᱫᱚᱞ ᱱᱟᱪᱚᱱᱤᱭᱟᱹ ᱜᱟᱭᱱᱟᱦᱟ ᱠᱚ ᱢᱟᱸᱜᱟᱣᱮᱫ ᱠᱚᱣᱟ, ᱠᱷᱚᱨᱚᱪ ᱵᱚᱨᱚᱪ ᱦᱩᱭᱩᱜ ᱠᱟᱱ ᱛᱟᱠᱚ ᱨᱮᱦᱚᱸ, ᱚᱱᱟ ᱟᱛᱳ ᱨᱮᱭᱟᱜ ᱫᱚ ᱵᱟᱝᱢᱟ ᱵᱷᱟᱹᱞᱟᱹᱭ ᱦᱩᱭᱩᱜ ᱠᱟᱱᱟ᱾ ᱚᱱᱟ ᱛᱮᱠᱚ ᱢᱮᱱᱮᱫ ᱠᱟᱱᱟ, ᱡᱟᱦᱟᱸ ᱛᱤᱱᱟᱹᱜ ᱥᱟᱱᱛᱟᱲ ᱟᱛᱳ ᱠᱚ ᱢᱮᱱᱟᱜ ᱟᱠᱟᱫᱟ, ᱥᱟᱱᱟᱢ ᱥᱟᱱᱛᱟᱲ ᱟᱛᱳ ᱨᱮᱱ ᱦᱚᱲ ᱜᱮ ᱡᱩᱫᱤ ᱠᱟᱨᱟᱢ ᱜᱚᱸᱥᱟᱭ ᱠᱚ ᱯᱩᱡᱟᱹᱣᱟᱭ ᱠᱷᱟᱱ, ᱠᱟᱨᱟᱢ ᱜᱚᱸᱥᱟᱭ ᱠᱚ ᱫᱮᱣᱟ ᱥᱮᱣᱟᱣᱟᱭ ᱠᱷᱟᱱ, ᱛᱟᱦᱚᱞᱮ ᱦᱟᱯᱮᱱ ᱫᱤᱱ ᱨᱮ ᱠᱟᱨᱟᱢ ᱜᱚᱸᱥᱟᱭ ᱫᱚ ᱥᱟᱱᱟᱢ ᱦᱚᱲ ᱜᱮ ᱯᱟᱯ ᱠᱷᱚᱱᱮ ᱩᱫᱽᱫᱷᱟᱹᱨ ᱠᱚᱣᱟ᱾ ᱟᱨ ᱡᱟᱦᱟᱸᱭ ᱜᱮ ᱠᱟᱨᱟᱢ ᱜᱚᱸᱥᱟᱭ ᱠᱚ ᱯᱩᱡᱟᱹ ᱟᱭᱟ, ᱩᱱᱠᱩᱣᱟᱜ ᱜᱷᱟᱨᱚᱸᱡᱽ ᱨᱮ ᱫᱷᱚᱱ ᱫᱩᱨᱤᱵ ᱛᱮ ᱯᱮᱨᱮᱡᱚᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ ᱵᱟᱝᱞᱟ᱾